ᱡᱚᱛᱚ ᱠᱚᱜᱮ ᱡᱚᱦᱟᱨ᱾ ᱡᱚᱛᱚ ᱠᱚ ᱱᱚᱣᱟ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱱᱚᱣᱟ ᱠᱷᱚᱵᱚᱨ ᱢᱩᱪᱟᱹᱫ ᱫᱷᱟᱹᱨᱤᱡ ᱧᱮᱞ ᱢᱟ᱾ ᱡᱩᱫᱤ ᱠᱷᱚᱵᱚᱨ ᱵᱚ ᱠᱩᱥᱤᱭᱟᱜ ᱠᱷᱟᱱ ᱠᱚᱢᱮᱱᱴ ᱢᱟ, ᱥᱮᱭᱟᱨ ᱢᱟ ᱟᱨ ᱥᱟᱵᱥᱠᱨᱟᱭᱤᱵ ᱞᱟᱹᱜᱤᱫ ᱟᱞᱚ ᱦᱤᱲᱤᱧ ᱢᱟ᱾ ᱪᱚᱞᱚ ᱮᱱᱠᱷᱟᱱ ᱠᱷᱚᱵᱚᱨ ᱵᱚ ᱮᱛᱚᱦᱚᱵ ᱞᱮᱜᱮ᱾ ᱠᱚᱨᱱᱟᱴᱚᱠ ᱢᱩᱠᱷᱭᱚᱢᱚᱱᱛᱨᱤ ᱵᱤ ᱮᱥ ᱭᱮᱫᱤᱭᱩᱨᱟᱯᱯᱟ ᱫᱚ ᱭᱮᱞᱟᱦᱟᱝᱜᱟ ᱨᱮᱱᱟᱜ ᱯᱷᱞᱟᱭᱳᱵᱷᱚᱨ ᱵᱤᱨ ᱥᱚᱵᱚᱨᱠᱚᱨ ᱧᱩᱛᱩᱢ ᱛᱮ ᱧᱩᱢ ᱠᱮᱫᱟ᱾ 400 ᱥᱟᱺᱜᱤᱧ ᱱᱚᱣᱟ ᱯᱷᱞᱟᱭᱳᱵᱷᱚᱨ ᱫᱚ ᱥᱚᱵᱚᱨᱠᱚᱨᱟᱜ ᱡᱟᱱᱟᱢ ᱢᱟᱦᱟ ᱢᱮ 28, 2020 ᱨᱮᱠᱤᱱ ᱡᱷᱤᱡ ᱥᱟᱹᱜᱩᱱ ᱨᱮᱱᱟᱜ ᱛᱟᱦᱮᱸ ᱠᱟᱱ ᱛᱟᱦᱮᱸᱫ, ᱢᱮᱱᱠᱷᱟᱱ ᱞᱚᱠᱰᱟᱣᱩᱱ ᱠᱷᱟᱹᱛᱤᱨ ᱱᱚᱣᱟ ᱫᱚ ᱵᱤᱞᱚᱢ ᱞᱮᱱ ᱛᱟᱦᱮᱸᱫ᱾ ᱱᱚᱣᱟ ᱠᱟᱹᱢᱤ ᱫᱚ ᱱᱚᱨᱛᱷ ᱵᱮᱝᱜᱟᱞᱩᱨ ᱵᱤᱫᱽᱭᱟᱱᱟᱨᱟᱭᱚᱱᱯᱩᱨᱟ ᱮᱨᱤᱭᱟ ᱭᱮᱞᱟᱦᱟᱝᱜᱟ ᱱᱟᱣᱟ ᱵᱟᱡᱟᱨ ᱨᱮ ᱥᱮᱯᱴᱮᱢᱵᱚᱨ 2017 ᱨᱮ ᱮᱛᱚᱦᱚᱵ ᱞᱮᱱ ᱛᱟᱦᱮᱸᱫ᱾ ᱵᱮᱝᱠ ᱚᱯᱷ ᱤᱱᱰᱤᱭᱟ ᱨᱤᱱ ᱠᱟᱥᱴᱚᱢᱟᱨ ᱫᱚ ᱡᱟᱦᱟᱸᱭ ᱠᱟᱥᱴᱚᱢᱟᱨ ᱠᱚ ᱯᱮ ᱪᱟᱸᱫᱚᱠᱤᱭᱟᱹ 10 ᱞᱟᱠᱷ ᱠᱷᱚᱱ ᱡᱟᱹᱥᱛᱤ ᱠᱚ ᱠᱟᱨᱵᱟᱨᱮᱜᱼᱟ, ᱩᱱᱠᱩ ᱞᱟᱹᱜᱤᱫ ᱥᱤᱜᱽᱱᱮᱪᱟᱨ ᱵᱷᱤᱥᱟ ᱰᱮᱵᱤᱴ ᱠᱟᱨᱰ ᱮ ᱞᱚᱧᱪ ᱠᱮᱜᱼᱟ᱾ ᱥᱨᱤ ᱦᱚᱨ ᱢᱚᱱᱫᱤᱨ ᱥᱟᱦᱮᱵ ᱫᱚ ᱯᱷᱚᱨᱮᱱ ᱠᱚᱱᱴᱨᱤᱵᱤᱭᱩᱥᱚᱱ ᱨᱮᱜᱩᱞᱮᱥᱚᱱ ᱮᱠᱴ 2010 ᱵᱟᱝᱢᱟ ᱵᱤᱫᱮᱥ ᱜᱚᱲᱚ ᱥᱚᱯᱚᱦᱚᱫ ᱟᱹᱱᱟᱹᱨᱤ 2010, FCRA, home minister registration ᱮ ᱟᱯᱨᱩᱵᱷ ᱠᱮᱫ ᱛᱟᱭᱚᱢ ᱵᱤᱫᱮᱥ ᱨᱮᱱᱟᱜ ᱯᱷᱚᱸᱰ ᱫᱚ ᱱᱚᱣᱟ ᱢᱚᱱᱫᱤᱨ ᱠᱟᱹᱢᱤ ᱨᱮ ᱞᱟᱜᱟᱜᱼᱟ᱾ ᱚᱢᱨᱤᱛᱥᱚᱨ ᱨᱮᱱᱟᱜ ᱥᱳᱱᱟ ᱢᱩᱫᱽᱨᱤ ᱥᱮ ᱜᱳᱞᱰᱮᱱ ᱴᱮᱢᱯᱩᱞ ᱜᱮ ᱥᱨᱤ ᱦᱚᱨ ᱢᱚᱱᱫᱤᱨ ᱥᱟᱦᱤᱵ ᱫᱚᱠᱚ ᱢᱮᱛᱟᱜᱼᱟ᱾ ᱛᱟᱢᱤᱞᱱᱟᱰᱩ ᱯᱚᱱᱚᱛ ᱥᱚᱨᱠᱟᱨ ᱫᱚ ᱟᱹᱛᱩ ᱫᱤᱥᱚᱢ ᱨᱮ ᱠᱟᱹᱢᱤ ᱠᱟᱱ ᱵᱷᱤᱞᱮᱡᱽ ᱮᱰᱢᱤᱱᱤᱥᱴᱨᱮᱴᱤᱵᱷ ᱚᱯᱷᱤᱥᱚᱨ, ᱟᱹᱛᱩ ᱯᱨᱚᱥᱟᱥᱚᱱᱤᱠ ᱚᱯᱷᱤᱥᱚᱨ ᱠᱚ ᱞᱮᱯᱴᱚᱯ ᱮ ᱮᱢᱟ ᱠᱚᱣᱟ᱾ ᱟᱹᱛᱩ ᱫᱤᱥᱚᱢ ᱨᱮ ᱱᱩᱠᱩ ᱚᱯᱷᱤᱥᱚᱨ ᱠᱚ ᱚᱠᱟ ᱞᱮᱠᱟ ᱠᱚ ᱠᱟᱹᱢᱤ ᱠᱟᱱᱟ, ᱱᱚᱣᱟ ᱞᱮᱯᱴᱚᱯ ᱤᱫᱤᱛᱮ ᱱᱚᱣᱟ ᱠᱚ ᱥᱩᱡᱩᱛ ᱥᱟᱺᱦᱤᱡ ᱵᱟᱲᱟᱭᱚᱜᱼᱟ᱾ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱫᱚ ᱯᱮᱴᱨᱳᱞᱤᱭᱟᱢ ᱥᱮᱠᱴᱚᱨ ᱨᱮ ᱯᱮᱭᱟ ᱯᱨᱚᱡᱮᱠᱴ ᱮ ᱡᱷᱤᱡ ᱥᱟᱹᱜᱩᱱ ᱠᱮᱜᱼᱟ᱾ ᱚᱱᱟ ᱠᱚᱫᱚ ᱫᱩᱨᱜᱟᱯᱩᱨ ᱵᱟᱝᱠᱟ ᱥᱮᱠᱥᱚᱱ ᱨᱮᱱᱟᱜ ᱯᱟᱨᱟᱫᱤᱯ ᱦᱚᱞᱫᱤᱭᱟ ᱫᱩᱨᱜᱟᱯᱩᱨ ᱯᱟᱭᱤᱯᱞᱟᱭᱤᱱ ᱯᱨᱚᱡᱮᱠᱴ ᱥᱚᱢᱯᱨᱚᱥᱟᱨᱚᱱ ᱥᱮ ᱵᱟᱲᱦᱟᱣ, ᱟᱨ ᱵᱟᱨᱭᱟ ᱫᱚ LPG bottling ᱥᱮ LPG gas ᱵᱷᱚᱨᱛᱤ ᱯᱞᱟᱱᱴ ᱠᱟᱱᱟ᱾ 193 ᱠᱤᱞᱳᱢᱤᱴᱟᱨ ᱥᱟᱺᱜᱤᱧ ᱫᱩᱨᱜᱟᱯᱩᱨ ᱵᱟᱝᱠᱟ ᱯᱟᱭᱤᱯᱞᱟᱭᱤᱱ ᱯᱟᱥᱱᱟᱣ ᱠᱟᱹᱢᱤ ᱦᱚᱨᱟ ᱫᱚ ᱯᱨᱟᱭᱤᱢ ᱢᱤᱱᱤᱥᱴᱟᱨ 17 ᱯᱷᱮᱵᱽᱨᱩᱣᱟᱨᱤ 2019 ᱨᱮ ᱥᱟᱹᱠᱷᱤ ᱫᱷᱤᱨᱤ ᱛᱷᱟᱯᱚᱱ ᱞᱮᱫ ᱛᱟᱦᱮᱸᱫ᱾ Indian oil LPG bottling plant ᱫᱚ ᱵᱤᱦᱟᱨ ᱨᱮᱱᱟᱜ ᱵᱟᱝᱠᱟ ᱨᱮ ᱛᱷᱟᱯᱚᱱᱚᱜ ᱠᱟᱱᱟ ᱟᱨ ᱱᱚᱣᱟ ᱵᱟᱵᱚᱫ ᱛᱮ 131.75 ᱠᱨᱳᱲ ᱴᱟᱠᱟ ᱠᱷᱚᱨᱪᱟᱜᱼᱟ᱾ ᱱᱚᱣᱟ ᱨᱮᱱᱟᱜ ᱥᱴᱳᱨᱮᱡᱽ ᱠᱮᱯᱟᱥᱤᱴᱤ ᱫᱚ 18,000 ᱢᱮᱴᱨᱤᱠ ᱴᱚᱱ ᱟᱨ ᱫᱤᱱᱟᱹᱢ 40,000 ᱥᱤᱞᱤᱱᱰᱟᱨ ᱮ ᱵᱷᱚᱨᱛᱤ ᱫᱟᱲᱮᱭᱟᱜᱼᱟ᱾ ᱟᱨ ᱢᱤᱫᱴᱟᱝ ᱦᱤᱱᱫᱩᱥᱛᱟᱱ petroleum corporation limited, LPCL, LPG bottling plant ᱫᱚ ᱯᱩᱨᱵᱚ ᱪᱟᱢᱯᱟᱨᱚᱱ ᱡᱮᱞᱟ ᱨᱮᱱᱟᱜ ᱦᱟᱨᱥᱤᱰᱤ ᱨᱮ 136 ᱠᱨᱳᱲ ᱴᱟᱠᱟ ᱛᱮ ᱛᱮᱭᱟᱨᱚᱜ ᱠᱟᱱᱟ᱾ 29 ᱮᱠᱚᱨ ᱡᱟᱭᱜᱟ ᱨᱮ ᱵᱮᱱᱟᱜ ᱠᱟᱱ ᱱᱚᱣᱟ ᱯᱞᱟᱱᱴ ᱫᱚ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ 10 ᱮᱯᱨᱤᱞ 2018 ᱨᱮ ᱥᱟᱹᱠᱷᱤ ᱫᱷᱤᱨᱤ ᱛᱷᱟᱯᱚᱱ ᱞᱮᱫ ᱛᱟᱦᱮᱸᱫ᱾ ᱦᱳᱢ ᱢᱤᱱᱤᱥᱴᱟᱨ ᱚᱢᱤᱛ ᱥᱟᱦᱟ ᱜᱚᱢᱠᱮ ᱛᱤᱠᱤᱱ ᱫᱚ 221 ᱠᱨᱳᱲ ᱴᱟᱠᱟ ᱛᱮ ᱜᱟᱰᱟ ᱠᱷᱚᱱ ᱫᱟᱜ ᱨᱟᱠᱟᱵᱚᱜ ᱞᱟᱦᱟᱱᱛᱤ ᱠᱟᱹᱢᱤ ᱦᱚᱨᱟ ᱚᱦᱚᱢᱚᱫᱟᱵᱟᱫᱽ ᱨᱮ ᱦᱟᱹᱞᱤ ᱨᱮᱜᱮ ᱡᱷᱤᱡ ᱥᱟᱹᱜᱩᱱ ᱠᱮᱜᱼᱟᱭ᱾ ICICI bank ᱫᱚ ᱠᱟᱨᱯᱮᱱᱴᱚᱨ, ᱠᱟᱴ ᱵᱟᱰᱚᱦᱤ, ᱯᱞᱚᱢᱵᱚᱨ, ᱯᱟᱭᱤᱯ ᱢᱤᱥᱛᱨᱤ ᱠᱚ ᱞᱟᱹᱜᱤᱫ ᱫᱤᱞᱞᱤ ᱨᱮ ᱟᱯᱱᱟ ᱜᱷᱚᱨ ᱰᱨᱤᱢ ᱥᱠᱤᱢ 2 ᱞᱟᱠᱷ ᱠᱷᱚᱱ 50 ᱞᱟᱠᱷ ᱫᱷᱟᱹᱵᱤᱡ ᱞᱳᱱ ᱧᱟᱢᱚᱜ ᱨᱮᱱᱟᱜ ᱮ ᱩᱨᱟᱹᱞ ᱟᱠᱟᱫᱟ᱾ ᱡᱟᱦᱟᱸᱭ ᱠᱟᱥᱴᱚᱢᱟᱨᱟᱜ ᱢᱤᱱᱤᱢᱟᱢ ᱵᱮᱞᱮᱱᱥ 1500, ᱩᱱᱤ ᱫᱚ 5 ᱞᱟᱠᱷ, ᱟᱨ ᱡᱟᱦᱟᱸᱭᱟᱜ 3000 ᱠᱷᱚᱱ ᱡᱟᱹᱥᱛᱤ ᱛᱟᱦᱮᱱᱟ, ᱩᱱᱤ ᱫᱚ 5 ᱞᱟᱠᱷ ᱴᱟᱠᱟ ᱫᱷᱟᱹᱵᱤᱡ ᱞᱳᱱ ᱠᱚ ᱧᱟᱢ ᱫᱟᱲᱮᱭᱟᱜᱼᱟ᱾ ᱜᱩᱡᱽᱨᱟᱴ ᱯᱚᱱᱚᱛ ᱥᱚᱨᱠᱟᱨ ᱫᱚ ᱢᱩᱠᱷᱭᱚᱢᱚᱱᱛᱨᱤ ᱢᱚᱦᱤᱞᱟ ᱩᱛᱠᱚᱨᱥ ᱡᱳᱡᱚᱱᱟ 1 ᱞᱟᱠᱷ ᱴᱟᱠᱟ 0 ᱥᱟᱭᱠᱚᱨᱟ ᱤᱱᱴᱟᱨᱮᱥᱴ ᱛᱮ, ᱵᱟᱝᱢᱟ 0% ᱤᱱᱴᱟᱨᱮᱥᱴ ᱛᱮ SHG ᱠᱚ ᱮᱢᱟ ᱠᱚᱣᱟ ᱢᱮᱱᱛᱮ ᱴᱷᱟᱹᱣᱠᱟᱹ ᱟᱠᱟᱫᱟ᱾ ᱩᱛᱛᱚᱨ ᱯᱨᱚᱫᱮᱥ ᱯᱚᱱᱚᱛ ᱥᱚᱨᱠᱟᱨ ᱫᱚ ᱯᱚᱱᱚᱛ ᱨᱤᱱ ᱰᱟᱺᱜᱩᱣᱟᱹ ᱠᱚᱲᱟ ᱠᱩᱲᱤ ᱠᱚ ᱱᱩᱠᱨᱤ ᱮᱢ ᱞᱟᱹᱜᱤᱫ ᱮ ᱴᱷᱟᱹᱣᱠᱟᱹ ᱟᱠᱟᱫᱟ, ᱡᱟᱦᱟᱸ ᱜᱚᱵᱷᱴ ᱚᱯᱷᱤᱥ ᱨᱮ ᱟᱨ ᱰᱤᱯᱟᱨᱴᱢᱮᱱᱴ ᱠᱚᱨᱮ ᱠᱷᱟᱹᱞᱤ ᱥᱮ ᱵᱷᱮᱠᱮᱱᱴ ᱥᱤᱴ ᱨᱮ 3 ᱵᱚᱸᱜᱟ ᱠᱷᱚᱱ 6 ᱵᱚᱸᱜᱟ ᱵᱷᱤᱛᱨᱤ ᱨᱮ ᱪᱟᱹᱠᱨᱤ ᱵᱟᱦᱟᱞ ᱞᱟᱹᱜᱤᱫ ᱠᱮᱴᱮᱡ ᱠᱟᱹᱢᱤ ᱦᱚᱨᱟᱭ ᱤᱫᱤ ᱟᱠᱟᱫᱟ᱾ ᱛᱟᱞᱢᱟ ᱥᱟᱥᱚᱱᱚᱜ ᱡᱟᱢᱢᱩ ᱟᱨ ᱠᱟᱥᱢᱤᱨ ᱨᱤᱱᱤᱡ ᱞᱮᱯᱷᱴᱮᱱᱟᱱᱴ ᱜᱚᱵᱷᱚᱨᱱᱚᱨ ᱢᱚᱱᱳᱡᱽ ᱥᱤᱱᱦᱟ ᱫᱚ National Generic Document Registration System ᱥᱮ ᱡᱟᱹᱛᱤᱭᱟᱹᱨᱤ ᱜᱩᱥᱴᱤ ᱫᱚᱥᱛᱟᱵᱤᱡᱽ ᱨᱮᱡᱤᱥᱴᱨᱮᱥᱚᱱ ᱥᱤᱥᱴᱮᱢ, NGDRS, ᱚᱛ ᱦᱟᱥᱟ ᱠᱚ ᱠᱤᱨᱤᱧ ᱟᱹᱠᱷᱨᱤᱧ ᱞᱟᱹᱜᱤᱫ ᱡᱟᱦᱟᱸ ᱢᱟᱱᱩᱣᱟᱞ ᱨᱮᱡᱤᱥᱴᱨᱮᱥᱚᱱ ᱥᱤᱥᱴᱮᱢ ᱛᱟᱦᱮᱸ ᱠᱟᱱᱟ, ᱚᱱᱟ ᱫᱚ ᱚᱱᱞᱟᱭᱤᱱ ᱛᱮ ᱠᱟᱹᱢᱤ ᱦᱩᱭᱩᱜᱼᱟ᱾ ᱡᱟᱢᱢᱩ ᱠᱟᱥᱢᱤᱨ ᱫᱚ 10 ᱥᱴᱮᱴ ᱥᱮ UTs ᱞᱮᱠᱟᱛᱮ ᱱᱚᱣᱟ NGDRS ᱮ ᱟᱯᱱᱟᱨ ᱠᱮᱫᱟ᱾ ICAR ᱵᱟᱝᱢᱟ Indian Council of Agriculture Research ᱫᱚ ᱱᱮᱥᱱᱟᱞ ᱱᱤᱭᱩᱴᱨᱤᱥᱚᱱ ᱜᱳᱞ, ᱡᱟᱛᱤᱭᱚ ᱯᱳᱥᱚᱱ ᱞᱚᱠᱠᱷᱚ ᱦᱟᱥᱚᱞ ᱞᱟᱹᱜᱤᱫ ᱚᱝᱜᱚᱱᱣᱟᱲᱤ ᱣᱟᱨᱠᱟᱨ ᱟᱨ ᱠᱩᱲᱤ ᱪᱟᱹᱥᱤ ᱠᱚ ᱠᱮᱯᱟᱥᱤᱴᱤ ᱞᱟᱦᱟᱱᱛᱤ ᱵᱟᱵᱚᱫ ᱛᱮ ᱴᱨᱮᱱᱤᱝ ᱮ ᱮᱢᱟ ᱠᱚᱣᱟ᱾ ᱠᱨᱩᱥᱤ ᱵᱤᱜᱽᱜᱟᱱ ᱠᱮᱱᱫᱨᱚ ᱫᱚ ᱵᱷᱟᱨᱚᱛ ᱨᱮ 1 ᱞᱟᱠᱷ ᱯᱳᱥᱚᱱ ᱠᱤᱴᱥ ᱮ ᱦᱟᱹᱴᱤᱧ ᱥᱟᱹᱛ ᱟᱠᱟᱫᱼᱟ᱾ ᱤᱱᱴᱟᱨᱱᱮᱥᱱᱟᱞ ᱯᱷᱟᱭᱱᱟᱱᱥ ᱠᱚᱨᱯᱳᱨᱮᱥᱚᱱ, ᱡᱮᱜᱮᱛᱟᱹᱨᱤ ᱠᱟᱹᱣᱰᱤ ᱜᱟᱶᱛᱟ, IFC ᱫᱚ ᱵᱷᱟᱨᱚᱛ ᱨᱮ ᱜᱨᱤᱱ ᱵᱤᱞᱰᱤᱝ ᱟᱨ ᱯᱟᱵᱽᱞᱤᱠ ᱴᱨᱟᱱᱥᱯᱳᱨᱴ ᱩᱛᱱᱟᱹᱣ ᱥᱟᱶ ᱨᱤᱱᱤᱭᱩᱮᱵᱚᱞ ᱥᱮ ᱫᱩᱥᱨᱟᱹ ᱵᱮᱱᱟᱣ ᱜᱟᱱᱚᱜ ᱥᱚᱠᱛᱤ ᱨᱮᱱᱟᱜ ᱩᱛᱥᱚ ᱠᱚ ᱯᱟᱥᱱᱟᱣ ᱞᱟᱹᱜᱤᱫ 2 ᱴᱨᱤᱞᱤᱭᱚᱱ ᱰᱚᱞᱟᱨ ᱠᱟᱹᱣᱰᱤ ᱜᱚᱲᱚ ᱥᱚᱯᱚᱦᱚᱫ ᱮ ᱮᱢᱚᱜᱼᱟ ᱢᱮᱱᱛᱮ IFC ᱨᱤᱱᱤᱡ ᱵᱷᱟᱨᱚᱛ ᱢᱩᱠᱷᱤᱭᱟᱹ ᱡᱚᱱ ᱡᱷᱟᱝ ᱢᱩᱢᱵᱟᱭ ᱨᱮᱱᱟᱜ ᱤ-ᱰᱟᱭᱞᱚᱜ ᱟᱠᱷᱲᱟ ᱨᱮ ᱞᱟᱹᱭ ᱥᱚᱫᱚᱨ ᱟᱠᱟᱫᱟᱭ᱾ ᱦᱤᱢᱟᱪᱚᱞ ᱯᱚᱱᱚᱛ ᱨᱤᱱᱤᱡ ᱥᱤᱨᱟᱹ ᱢᱚᱱᱛᱨᱤ ᱡᱚᱭᱨᱟᱢ ᱴᱷᱟᱠᱩᱨ ᱫᱚ 5 ᱪᱟᱸᱫᱚ ᱛᱟᱭᱚᱢ MLA LAD, MLA Local Area Development Fund ᱨᱮ ᱯᱩᱭᱞᱩ ᱫᱷᱟᱯ ᱨᱮ 25 ᱞᱟᱠᱷ ᱴᱟᱠᱟᱭ ᱨᱤᱞᱤᱡᱽ ᱟᱠᱟᱫᱟ᱾ ᱠᱚᱨᱱᱟᱴᱚᱠ CM BS ᱭᱮᱫᱤᱭᱩᱨᱟᱯᱯᱟ ᱫᱚ ᱟᱨᱛᱷᱤᱠ ᱥᱯᱚᱱᱫᱚᱱ ᱧᱩᱛᱩᱢ ᱛᱮ 39,300, 39,300 ᱠᱨᱳᱲ ᱴᱟᱠᱟᱭ ᱜᱷᱳᱥᱚᱱᱟ ᱟᱠᱟᱫᱟ᱾ ᱠᱨᱤᱥᱤ ᱡᱟᱭᱜᱟ ᱨᱮ 15,300 ᱠᱨᱳᱲ ᱴᱟᱠᱟ ᱟᱨ ᱱᱚᱱ ᱮᱜᱽᱨᱤᱠᱟᱞᱪᱟᱨ ᱪᱮ ᱵᱟᱝ ᱠᱨᱤᱥᱤ ᱡᱟᱭᱜᱟ ᱨᱮ 24,000 ᱠᱨᱳᱲ ᱴᱟᱠᱟᱭ ᱜᱚᱲᱚ ᱥᱚᱯᱚᱦᱚᱫ ᱮ ᱮᱢᱚᱜᱼᱟ᱾ ᱱᱮᱥᱱᱟᱞ ᱥᱴᱮᱴᱤᱥᱴᱤᱠᱟᱞ ᱚᱨᱜᱟᱱᱟᱭᱡᱮᱥᱚᱱ ᱥᱚᱨᱵᱷᱮ ᱞᱮᱠᱟᱛᱮ 60%, ᱥᱟᱭᱠᱚᱲᱟ 60 ᱟᱹᱛᱩ ᱫᱤᱥᱚᱢ ᱨᱮᱱ ᱪᱮᱛᱮᱫᱤᱭᱟᱹ ᱠᱚ ᱛᱟᱲᱟᱢ ᱛᱮ ᱤᱛᱩᱱᱚᱜ ᱠᱚ ᱪᱟᱞᱟᱜ ᱠᱟᱱᱟ᱾ 62% ᱠᱩᱲᱤ ᱟᱨ 57.9% ᱠᱚᱲᱟ ᱛᱟᱲᱟᱢ ᱛᱮ ᱚᱞᱚᱜ ᱠᱚ ᱪᱟᱞᱟᱜ ᱠᱟᱱᱟ᱾ 12.4% ᱪᱮᱛᱮᱫᱤᱭᱟᱹ ᱫᱚ ᱯᱟᱵᱽᱞᱤᱠ ᱴᱨᱟᱱᱥᱯᱳᱨᱴ ᱛᱮ ᱥᱠᱩᱞ ᱠᱚ ᱦᱤᱡᱩᱜ ᱥᱮᱱᱚᱜ ᱠᱟᱱᱟ᱾ ᱡᱮᱜᱮᱛᱟᱹᱨᱤ ᱫᱤᱥᱚᱢ ᱜᱟᱶᱛᱟ ᱛᱟᱹᱨᱤ ᱨᱮ ᱦᱩᱭᱩᱜ ᱠᱟᱱ UN general assembly session, UN ᱨᱮᱱᱟᱜ 75th ᱟᱱᱤᱵᱷᱟᱨᱥᱟᱨᱤ ᱢᱤᱫᱩᱱ ᱨᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱫᱚ ᱵᱟᱨᱭᱟ ᱨᱟᱯᱟᱪᱟᱜ ᱥᱮ ᱰᱤᱵᱮᱴ ᱟᱠᱷᱲᱟ ᱨᱮ ᱥᱮᱞᱮᱫᱚᱜᱼᱟ ᱢᱮᱱᱛᱮ ᱵᱷᱟᱨᱚᱛ ᱨᱤᱱᱤᱡ ᱤᱭᱩᱱᱟᱭᱴᱮᱰ ᱱᱮᱥᱚᱱ ᱯᱟᱨᱢᱟᱱᱮᱱᱴ ᱨᱤᱯᱨᱮᱡᱮᱱᱴᱮᱴᱤᱵᱷ TS ᱛᱤᱨᱩᱢᱩᱨᱛᱤ ᱛᱤᱠᱤᱱ ᱠᱤᱱ ᱞᱟᱹᱭ ᱥᱚᱫᱚᱨ ᱟᱠᱟᱫᱟ᱾ ᱨᱟᱡᱚᱥᱛᱷᱟᱱ ᱯᱚᱱᱚᱛ ᱨᱤᱱᱤᱡ ᱦᱚᱲᱢᱚ ᱥᱟᱶᱟᱨ ᱢᱚᱱᱛᱨᱤ ᱰᱚᱠᱴᱚᱨ ᱨᱚᱜᱷᱩ ᱥᱚᱨᱢᱟ ᱜᱚᱢᱠᱮ ᱛᱤᱠᱤᱱ ᱫᱚ ᱢᱚᱬᱮ ᱜᱚᱴᱟᱝ ᱦᱤᱨᱳ ᱢᱳᱴᱚᱨ ᱠᱚᱨᱯᱳᱨᱮᱥᱚᱱ ᱞᱤᱢᱤᱴᱮᱰ ᱨᱮᱱᱟᱜ ᱵᱟᱭᱤᱠ ᱟᱢᱵᱩᱞᱮᱱᱥ ᱡᱚᱭᱯᱩᱨ, ᱡᱳᱫᱷᱯᱩᱨ ᱟᱨ ᱟᱡᱢᱤᱨ ᱨᱮ ᱪᱟᱹᱞᱩᱜᱼᱟ ᱢᱮᱱᱛᱮ ᱠᱤᱱ ᱞᱟᱹᱭ ᱥᱚᱫᱚᱨ ᱟᱠᱟᱫᱟ᱾ ᱢᱚᱦᱟᱨᱟᱥᱴᱨᱚ ᱯᱚᱱᱚᱛ ᱥᱚᱨᱠᱟᱨ ᱫᱚ ᱨᱳᱰ ᱮᱠᱥᱤᱰᱮᱱᱴ ᱤᱱᱥᱩᱨᱮᱱᱥ ᱥᱠᱤᱢ ᱵᱚᱸᱜᱟ ᱛᱟᱞᱟ ᱟᱠᱟᱱ ᱥᱤᱵ ᱥᱮᱱᱟ ᱢᱩᱠᱷᱤᱭᱟᱹ ᱵᱟᱞ ᱥᱟᱦᱮᱵᱽ ᱴᱷᱟᱠᱨᱮ ᱭᱟᱜ ᱧᱩᱛᱩᱢ ᱛᱮ ᱩᱨᱟᱹᱞ ᱟᱠᱟᱫᱟᱭ᱾ ᱨᱳᱰ ᱮᱠᱥᱤᱰᱮᱱᱴ ᱛᱮ ᱟᱞᱚ ᱠᱚ ᱜᱩᱡᱩᱜ ᱢᱟ ᱟᱨ ᱮᱠᱥᱤᱰᱮᱱᱴ ᱛᱮ ᱡᱚᱠᱷᱚᱢ ᱟᱠᱟᱱ ᱦᱚᱲ ᱠᱚ ᱥᱩᱨ ᱦᱟᱥᱯᱟᱛᱟᱞ ᱨᱮ 72 ᱜᱷᱚᱱᱴᱟ ᱵᱷᱤᱛᱨᱤ ᱨᱮ ᱪᱤᱠᱤᱛᱥᱟ ᱮᱢᱚᱜ ᱜᱮ ᱱᱚᱣᱟ ᱥᱠᱤᱢ ᱨᱮᱱᱟᱜ ᱢᱩᱞ ᱩᱫᱽᱫᱮᱥᱥᱚ ᱫᱚ᱾ ᱚᱱᱱᱚ ᱩᱛᱥᱚᱵᱽ ᱡᱳᱡᱚᱱᱟ ᱵᱟᱵᱚᱫ ᱛᱮ 37 ᱞᱟᱠᱷ ᱵᱤᱱ ᱨᱮᱥᱚᱱ ᱠᱟᱨᱰ ᱜᱷᱟᱨᱚᱸᱡᱽ ᱨᱤᱱ ᱦᱚᱲ ᱠᱚ 1 ᱠᱤᱞᱳ ᱵᱩᱞᱩᱝ ᱟᱨ 5 ᱠᱤᱞᱳ ᱪᱟᱣᱞᱮ ᱥᱮ ᱜᱚᱦᱚᱢ ᱠᱚ ᱧᱟᱢᱟ ᱢᱮᱱᱛᱮ ᱢᱚᱫᱽᱫᱷᱚ ᱯᱨᱚᱫᱮᱥ ᱯᱚᱱᱚᱛ ᱨᱤᱱᱤᱡ CM Shivraj ᱥᱤᱝ ᱪᱳᱣᱦᱟᱱ ᱮ ᱜᱷᱳᱥᱚᱱᱟ ᱟᱠᱟᱫᱟ᱾ ᱚᱱᱠᱟᱜᱮ ᱥᱚᱢᱵᱷᱟᱞ ᱥᱠᱤᱢ ᱫᱚ ᱚᱞᱚᱜ ᱠᱟᱹᱣᱰᱤ ᱮᱢ ᱜᱚᱲᱚ ᱠᱷᱟᱹᱛᱤᱨ ᱨᱮᱸᱜᱮᱡ ᱱᱟᱪᱟᱨ ᱠᱚ ᱞᱟᱹᱜᱤᱫ ᱦᱟᱹᱞᱤ ᱨᱮᱜᱮ ᱩᱨᱟᱹᱞ ᱟᱠᱟᱫᱟᱭ᱾ ᱴᱟᱴᱟ ᱯᱨᱚᱡᱮᱠᱴ ᱞᱤᱢᱤᱴᱮᱰ ᱫᱚ ᱱᱟᱣᱟ ᱯᱟᱨᱞᱤᱭᱟᱢᱮᱱᱴ ᱚᱲᱟᱜ 861.9 ᱠᱨᱳᱲ ᱴᱟᱠᱟ ᱛᱮ ᱫᱟᱨᱟᱠᱟᱱ 21 ᱵᱚᱸᱜᱟ ᱵᱷᱤᱛᱨᱤ ᱨᱮ ᱵᱮᱱᱟᱣᱟᱭ ᱢᱮᱱᱛᱮ ᱟᱸᱥ ᱮ ᱫᱚᱦᱚ ᱟᱠᱟᱫᱟ᱾ ᱯᱨᱚᱯᱷᱮᱥᱚᱨ ᱨᱟᱡᱮᱥ ᱠᱮ ᱯᱤᱞᱟᱱᱤᱭᱟ ᱫᱚ ᱚᱞ ᱤᱱᱰᱤᱭᱟ ᱦᱟᱯᱤᱱᱮᱥ ᱯᱩᱭᱞᱩ ᱵᱷᱟᱨᱚᱛ ᱫᱤᱥᱚᱢ ᱨᱤᱱ ᱠᱩᱥᱤ ᱦᱚᱲ ᱨᱤᱯᱳᱨᱴ 2020 ᱢᱟᱨᱪ ᱟᱨ ᱡᱩᱞᱟᱭ ᱵᱚᱸᱜᱟ ᱨᱮᱱᱟᱜ 16,950 ᱦᱚᱲ ᱠᱚ ᱵᱷᱤᱛᱨᱤ ᱨᱮ ᱥᱚᱨᱵᱷᱮ ᱠᱟᱛᱮ ᱨᱤᱯᱳᱨᱴ ᱠᱤᱱ ᱥᱚᱫᱚᱨ ᱟᱠᱟᱫᱟ᱾ ᱱᱚᱣᱟ ᱨᱤᱯᱳᱨᱴ ᱞᱮᱠᱟᱛᱮ ᱢᱤᱡᱳᱨᱟᱢ, ᱯᱚᱧᱡᱟᱵᱽ ᱟᱨ ᱟᱱᱰᱟᱢᱟᱱ ᱨᱤᱱ ᱦᱚᱲ ᱫᱚ ᱯᱩᱭᱞᱩ ᱯᱮᱭᱟ ᱫᱷᱟᱯ ᱨᱮ ᱢᱮᱱᱟᱜ ᱟᱠᱟᱫ ᱠᱚᱣᱟ᱾ ᱦᱤᱢᱟᱪᱚᱞ ᱯᱨᱚᱫᱮᱥ ᱥᱤᱨᱟᱹ ᱢᱚᱱᱛᱨᱤ ᱡᱚᱭᱨᱟᱢ ᱴᱷᱟᱠᱩᱨ ᱫᱚ ᱥᱳᱞᱟᱱ ᱡᱤᱞᱟ ᱨᱮᱱᱟᱜ ᱱᱟᱞᱟᱜᱚᱲ ᱟᱨ ᱥᱤᱢᱞᱟ ᱡᱤᱞᱟ ᱨᱮᱱᱟᱜ ᱠᱩᱨᱯᱷᱤ ᱨᱮ ᱥᱚᱪᱪᱷᱚᱛᱟ ᱠᱮᱢᱯ ᱟᱨ ᱥᱚᱪᱪᱷᱚᱛᱟ ᱯᱟᱨᱠ ᱠᱤᱱ ᱡᱷᱤᱡ ᱥᱟᱹᱜᱩᱱ ᱠᱮᱜᱼᱟ᱾ ᱱᱚᱣᱟ ᱠᱮᱢᱯ ᱫᱚ SHG ᱠᱚ ᱛᱩᱞᱟᱹᱣᱟ ᱟᱨ ᱛᱩᱲᱤ ᱟᱲᱟᱜ, ᱫᱚᱦᱤ, ᱞᱚᱥᱥᱤ ᱟᱨ ᱡᱚᱱᱰᱨᱟ ᱵᱨᱮᱰ ᱮᱢᱟᱱ ᱠᱚ ᱵᱮᱱᱟᱣ ᱠᱟᱛᱮ ᱠᱚ ᱟᱹᱠᱷᱨᱤᱧᱟ᱾ ᱢᱟᱨᱪ ᱢᱟᱥᱚ 2024 ᱛᱮ ᱫᱤᱥᱚᱢ ᱨᱮᱱᱟᱜ ᱯᱨᱚᱫᱷᱟᱱ ᱢᱚᱱᱛᱨᱤ ᱵᱷᱟᱨᱚᱛᱤᱭᱚ ᱡᱚᱱᱳᱥᱚᱫᱷᱤ ᱠᱮᱱᱫᱨᱚ ᱥᱮ ᱨᱟᱱ ᱫᱚᱠᱟᱱ ᱛᱟᱞᱢᱟ ᱫᱚ 10,500 ᱜᱚᱴᱟᱝ ᱡᱟᱹᱥᱛᱤᱜᱼᱟ᱾ ᱫᱤᱥᱚᱢ ᱨᱮᱱᱟᱜ ᱡᱚᱛᱚ ᱡᱤᱞᱟ ᱨᱮᱜᱮ ᱱᱚᱣᱟ PMBJK ᱫᱚ ᱢᱮᱱᱟᱜᱼᱟ᱾ ᱜᱞᱳᱵᱟᱞ ᱥᱢᱟᱨᱴ ᱥᱤᱴᱤ ᱤᱱᱰᱮᱠᱥ ᱫᱚ ᱤᱱᱥᱴᱤᱴᱤᱭᱩᱴ ᱚᱯᱷ ᱢᱮᱱᱮᱡᱽᱢᱮᱱᱴ ᱰᱮᱵᱷᱞᱚᱯᱢᱮᱱᱴ R Singapore University for Technology and Design ᱠᱤᱱ ᱩᱨᱟᱹᱞ ᱟᱠᱟᱫᱟ᱾ ᱱᱚᱣᱟ ᱤᱱᱰᱮᱠᱥ ᱞᱮᱠᱟᱛᱮ ᱥᱤᱝᱜᱟᱯᱩᱨ ᱫᱚ ᱯᱩᱭᱞᱩ ᱨᱮ, ᱦᱟᱭᱫᱨᱟᱵᱟᱫᱽ ᱫᱚ 85, ᱱᱤᱭᱩ ᱫᱤᱞᱞᱤ ᱫᱚ 86, ᱢᱩᱢᱵᱟᱭ ᱫᱚ 93, ᱵᱟᱝᱜᱟᱞᱳᱨ ᱫᱚ 95 ᱯᱚᱡᱤᱥᱚᱱ ᱨᱮ ᱢᱮᱱᱟᱜ ᱟᱠᱟᱫ ᱠᱚᱣᱟ᱾ ᱟᱥᱟᱢ ᱯᱚᱱᱚᱛ CM Sarbananda ᱥᱳᱱᱳᱣᱟᱞ ᱫᱚ ᱱᱟᱣᱟ ᱥᱤᱱᱮᱢᱟ ᱦᱚᱞ ᱵᱮᱱᱟᱣ ᱟᱨ ᱵᱟᱝ ᱢᱟᱨᱮᱭᱟᱜ ᱵᱟᱝᱢᱟ ᱵᱚᱱᱫᱚ ᱟᱠᱟᱱ ᱥᱤᱱᱮᱢᱟ ᱦᱚᱞ ᱠᱚ ᱡᱷᱤᱡ ᱨᱩᱣᱟᱹᱲ ᱞᱟᱹᱜᱤᱫ 25% ᱟᱨ ᱵᱟᱝ 75 ᱞᱟᱠᱷ ᱫᱷᱟᱹᱵᱤᱡ ᱥᱚᱵᱥᱤᱰᱤ ᱮᱢᱚᱜ ᱟᱹᱠᱤᱱ ᱢᱮᱱᱛᱮ ᱠᱤᱱ ᱜᱷᱳᱥᱚᱱᱟ ᱟᱠᱟᱫᱟ᱾ ᱦᱳᱣᱟᱴᱥᱮᱯ ᱟᱨ ᱠᱚᱢᱚᱱ ᱥᱟᱨᱵᱷᱤᱥ ᱥᱮᱱᱴᱟᱨ ᱫᱚ ᱰᱤᱡᱤᱴᱟᱞ ᱞᱤᱴᱟᱨᱮᱥᱤ ᱥᱟᱨᱵᱷᱤᱥ ᱟᱨ ᱨᱤᱥᱳᱨᱥ ᱵᱟᱝᱢᱟ ᱰᱤᱡᱤᱴᱟᱞ ᱥᱤᱠᱷᱱᱟᱹᱛ ᱱᱟᱜᱟᱨᱤᱭᱟᱹ ᱠᱚ ᱧᱟᱢ ᱞᱟᱹᱜᱤᱫ ᱨᱟᱹᱥᱤᱭᱟᱹᱛᱤ ᱠᱟᱹᱢᱤ ᱦᱚᱨᱟ ᱠᱤᱱ ᱮᱛᱚᱦᱚᱵ ᱟᱠᱟᱫᱼᱟ᱾ CSC ᱟᱜ ᱮᱠᱟᱰᱮᱢᱤ ᱚᱯᱷᱤᱥᱤᱭᱟᱞ ᱦᱳᱣᱟᱴᱥᱮᱯ ᱱᱚᱢᱵᱚᱨ 9999189321 ᱱᱚᱢᱵᱚᱨ ᱛᱮ ᱱᱚᱢᱚᱥᱛᱮ ᱴᱟᱭᱤᱯ ᱠᱟᱛᱮ ᱠᱚ ᱵᱷᱮᱡᱟ ᱞᱮᱠᱷᱟᱱ ᱱᱚᱣᱟ ᱨᱮᱱᱟᱜ ᱵᱟᱹᱲᱛᱤ ᱰᱚᱜᱚᱨ ᱠᱚ ᱧᱟᱢ ᱫᱟᱲᱮᱭᱟᱜᱼᱟ᱾ ᱣᱟᱨᱞᱰ ᱵᱮᱝᱠ ᱫᱚ ᱥᱮᱨᱢᱟ ᱯᱩᱨᱟᱹᱣ ᱦᱩᱢᱮᱱ ᱠᱮᱯᱤᱴᱟᱞ ᱤᱱᱰᱮᱠᱥ ᱢᱟᱱᱣᱟ ᱯᱩᱸᱡᱤ ᱥᱩᱪᱚᱠ 2020 ᱥᱚᱫᱚᱨ ᱟᱠᱟᱫᱟᱭ᱾ ᱱᱚᱣᱟ ᱞᱮᱠᱟᱛᱮ ᱤᱱᱰᱤᱭᱟ ᱫᱚ 116 ᱯᱚᱡᱤᱥᱚᱱ ᱨᱮ ᱢᱮᱱᱟᱭᱟ᱾ ᱫᱷᱟᱹᱨᱛᱤ ᱨᱮᱱᱟᱜ 174 ᱫᱤᱥᱚᱢ ᱨᱮ ᱱᱚᱣᱟ ᱥᱚᱨᱵᱷᱮ ᱫᱚ ᱦᱩᱭ ᱞᱮᱱ ᱛᱟᱦᱮᱸᱫ᱾ SBI ᱟᱨ ᱴᱟᱭᱴᱚᱱ ᱠᱳᱢᱯᱟᱱᱤ ᱫᱚ ᱨᱟᱹᱥᱤᱭᱟᱹᱛᱮ ᱴᱟᱭᱴᱚᱱ ᱯᱮ ᱧᱩᱛᱩᱢ ᱛᱮ ᱠᱚᱱᱴᱟᱠᱴᱞᱮᱥ ᱯᱮᱢᱮᱱᱴ ᱥᱟᱨᱵᱷᱤᱥ ᱠᱤᱱ ᱩᱨᱟᱹᱞ ᱟᱠᱟᱫᱟ᱾ ᱥᱯᱳᱨᱴᱥ ᱢᱤᱱᱤᱥᱴᱨᱤ ᱫᱚ ᱤᱨᱟᱹᱞ ᱜᱚᱴᱟᱝ ᱠᱷᱮᱞᱳ India state centre of excellence ᱞᱟᱹᱜᱤᱫ 95.19, 95.19 ᱠᱨᱳᱲ ᱴᱟᱠᱟ ᱵᱮᱱᱟᱣ ᱟᱹᱨᱩ ᱵᱟᱵᱚᱫ ᱛᱮ ᱠᱷᱚᱨᱪᱟᱭᱟᱭ᱾ ᱤᱨᱟᱹᱞ ᱜᱚᱴᱟᱝ ᱯᱚᱱᱚᱛ ᱫᱚ ᱳᱰᱤᱥᱟ, ᱢᱤᱡᱳᱨᱟᱢ, ᱛᱮᱞᱮᱝᱜᱟᱱᱟ, ᱢᱚᱬᱤᱯᱩᱨ, ᱱᱟᱜᱟᱞᱮᱱᱰ, ᱚᱨᱩᱱᱟᱪᱚᱞ ᱯᱨᱚᱫᱮᱥ, ᱠᱚᱨᱱᱟᱴᱚᱠ ᱟᱨ ᱠᱮᱨᱚᱲ᱾ ᱱᱩᱠᱩ ᱯᱚᱱᱚᱛ ᱫᱚ ᱱᱚᱣᱟ ᱥᱮᱱᱴᱟᱨ ᱨᱮ ᱠᱷᱮᱞᱳᱰᱤᱭᱟᱹ ᱠᱚ ᱵᱷᱟᱹᱜᱤ ᱴᱨᱮᱱᱤᱝ ᱮᱢ ᱠᱟᱛᱮ ᱚᱞᱤᱢᱯᱤᱠ ᱪᱟᱢᱯᱤᱭᱟᱱ ᱠᱚ ᱵᱮᱱᱟᱣ ᱠᱚ ᱞᱟᱹᱜᱤᱫ ᱠᱚ ᱨᱤᱠᱟᱹᱭᱟ᱾ ᱵᱚᱭᱦᱟ ᱠᱚ, ᱱᱚᱣᱟ ᱠᱷᱚᱵᱚᱨ ᱚᱠᱟ ᱞᱮᱠᱟ ᱯᱮ ᱵᱩᱡᱷᱟᱹᱣ ᱠᱮᱫᱼᱟ, ᱠᱚᱢᱮᱱᱴ ᱠᱟᱛᱮ ᱞᱟᱹᱭ ᱢᱮ᱾ ᱛᱚᱵᱮ ᱛᱮᱦᱮᱧ